ᱦᱟᱭ ᱯᱷᱨᱮᱱᱰᱥ, ᱤᱧ ᱫᱚ ᱥᱟᱹᱜᱩᱱ ᱠᱟᱹᱱᱟᱹᱧ᱾ ᱛᱮᱦᱮᱧᱟᱜ ᱱᱚᱣᱟ ᱠᱟᱨᱴᱩᱱ ᱥᱚᱨᱴ ᱯᱷᱤᱞᱢ ᱡᱩᱫᱤ ᱡᱟᱦᱟᱸᱭ ᱠᱚᱯᱮ ᱧᱮᱞᱮᱫ ᱠᱷᱟᱱ, ᱱᱚᱣᱟ ᱵᱟᱦᱟᱫᱩᱨ ᱥᱚᱨᱮᱱ ᱮᱱᱴᱟᱨᱴᱮᱱᱢᱮᱱᱴ ᱪᱮᱱᱮᱞ ᱫᱚ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱚᱱᱟ ᱥᱟᱞᱟᱜ ᱛᱮ ᱵᱟᱦᱟᱫᱩᱨ ᱠᱟᱨᱴᱩᱱ ᱯᱨᱚᱰᱟᱠᱥᱚᱱ ᱪᱮᱱᱮᱞ ᱦᱚᱸ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱪᱮᱫᱟᱜ ᱥᱮ ᱱᱚᱣᱟ ᱵᱟᱨᱭᱟ ᱪᱮᱱᱮᱞ ᱨᱮᱫᱚ ᱠᱟᱨᱴᱩᱱ ᱥᱚᱨᱴ ᱯᱷᱤᱞᱢ ᱟᱨ ᱵᱟᱝ ᱠᱟᱨᱴᱩᱱ ᱠᱚᱢᱮᱰᱤ ᱵᱷᱤᱰᱤᱭᱳ ᱟᱨ ᱵᱟᱝ ᱠᱟᱨᱴᱩᱱ ᱨᱮᱱᱟᱜ ᱥᱟᱶᱛᱟ ᱤᱫᱤ ᱠᱟᱛᱮᱫ ᱵᱷᱟᱹᱜᱤ ᱵᱷᱟᱹᱜᱤ ᱫᱤᱥᱟᱹ ᱩᱫᱩᱜ ᱵᱷᱤᱰᱤᱭᱳ ᱟᱯᱞᱳᱰ ᱨᱮᱜᱮ ᱛᱟᱦᱮᱸ ᱦᱩᱭᱩᱜ ᱠᱟᱱᱟ᱾ ᱚᱱᱟᱛᱮ ᱱᱚᱣᱟ ᱠᱚ ᱪᱮᱱᱮᱞ ᱡᱩᱫᱤ ᱞᱟᱭᱤᱠ, ᱥᱮᱭᱟᱨ, ᱥᱟᱵᱥᱠᱨᱟᱭᱤᱵ ᱟᱯᱮ, ᱛᱚᱵᱮ ᱟᱯᱮ ᱴᱷᱮᱡ ᱜᱮ ᱢᱟᱲᱟᱝ ᱫᱚ ᱱᱳᱴᱤᱯᱷᱤᱠᱮᱥᱚᱱ ᱠᱚ ᱥᱮᱴᱮᱨᱚᱜᱼᱟ ᱟᱨ ᱵᱮᱞ ᱟᱭᱠᱚᱱ ᱦᱚᱸ ᱚᱛᱟ ᱛᱟᱨᱟᱭ ᱛᱟᱵᱚᱱ ᱯᱮ᱾ ᱢᱟ ᱮᱱᱠᱷᱟᱱ ᱯᱷᱨᱮᱱᱰᱥ, ᱛᱮᱦᱮᱧᱟᱜ ᱵᱷᱤᱰᱤᱭᱳ ᱵᱚᱱ ᱮᱛᱚᱦᱚᱵ ᱞᱮᱜᱮ᱾ ᱮᱛᱮᱱᱟ ᱮ ᱥᱚᱦᱟᱜᱤ, ᱪᱮᱫᱟᱜ ᱠᱟᱛᱷᱟ ᱵᱟᱢ ᱵᱩᱡᱷᱟᱹᱣᱮᱜᱼᱟ? ᱟᱢ ᱠᱷᱟᱹᱛᱤᱨ ᱛᱮ ᱤᱧ ᱯᱩᱨᱟᱹᱯᱩᱨᱤᱧ ᱯᱟᱜᱽᱞᱟ ᱩᱛᱟᱹᱨ ᱟᱠᱟᱱᱟ᱾ ᱟᱢᱟᱜ ᱫᱩᱞᱟᱹᱲ ᱧᱟᱢ ᱵᱟᱠᱷᱨᱟ ᱛᱮ ᱤᱧ ᱯᱩᱨᱟᱹᱯᱩᱨᱤᱧ ᱫᱤᱣᱟᱱᱟ ᱩᱛᱟᱹᱨ ᱟᱠᱟᱱᱟ᱾ ᱟᱢ ᱡᱩᱫᱤ ᱤᱧ ᱴᱷᱮᱱᱮᱢ ᱡᱟᱶᱟᱭᱚᱜᱼᱟ, ᱛᱚᱵᱮ ᱡᱤᱵᱚᱱ ᱥᱟᱨᱟ ᱟᱢ ᱫᱚ ᱥᱩᱠ ᱨᱤᱧ ᱫᱚᱦᱚ ᱢᱮᱭᱟ, ᱯᱩᱨᱟᱹᱯᱩᱨᱤ ᱨᱟᱹᱱᱤ ᱞᱮᱠᱟᱧ ᱫᱚᱦᱚ ᱢᱮᱭᱟ᱾ ᱦᱳᱭ ᱱᱟ ᱦᱳᱭ, ᱥᱟᱹᱨᱤ ᱠᱟᱛᱷᱟᱧ ᱞᱟᱹᱭᱮᱜᱼᱟ, ᱯᱩᱨᱟᱹ ᱨᱟᱹᱱᱤ ᱞᱮᱠᱟᱧ ᱫᱚᱦᱚ ᱢᱮᱭᱟ᱾ ᱛᱷᱤᱨᱚᱜ ᱢᱮ ᱤᱰᱤᱭᱮᱴ, ᱟᱢ ᱛᱤᱱᱟᱹᱜ ᱫᱷᱟᱣ ᱤᱧ ᱢᱟᱱᱟ ᱠᱟᱜ ᱢᱮᱭᱟ ᱤᱧ ᱯᱟᱹᱪᱷᱞᱟᱹ ᱨᱮ ᱟᱞᱚᱢ ᱯᱟᱲᱟᱜᱼᱟ ᱢᱮᱱᱛᱮ? ᱤᱧᱤᱡ ᱫᱚ ᱵᱚᱭᱯᱷᱨᱮᱱᱰ ᱦᱮᱱᱟᱭᱟ, ᱪᱮᱫᱟᱜ ᱠᱟᱛᱷᱟ ᱵᱟᱢ ᱵᱩᱡᱷᱟᱹᱣᱮᱜᱼᱟ? ᱤᱧᱤᱡ ᱫᱚ ᱵᱚᱭᱯᱷᱨᱮᱱᱰ ᱦᱮᱱᱟᱭᱟ, ᱮᱱᱛᱮ ᱨᱮᱦᱚᱸ ᱟᱢ ᱤᱧᱮᱢ ᱠᱩᱫᱟᱹᱣ ᱵᱟᱲᱟᱧ ᱠᱟᱱᱟ, ᱞᱟᱡᱟᱣ ᱵᱟᱢ ᱵᱩᱡᱷᱟᱹᱣᱮᱜᱼᱟ? ᱪᱮᱫ ᱮᱢ ᱢᱮᱛᱟᱫᱤᱧᱟ ᱥᱚᱦᱟᱜᱤ? ᱤᱧ ᱫᱚ ᱤᱰᱤᱭᱮᱴ ᱠᱟᱹᱱᱟᱹᱧ? ᱵᱟᱝ ᱥᱚᱦᱟᱜᱤ ᱵᱟᱝ, ᱤᱧ ᱵᱮᱜᱚᱨ ᱟᱢ ᱫᱚ ᱚᱠᱚᱭ ᱡᱟᱦᱟᱸᱭ ᱴᱷᱮᱱ ᱵᱟᱢ ᱡᱟᱶᱟᱭ ᱫᱟᱲᱮᱭᱟᱜᱼᱟ᱾ ᱡᱩᱫᱤᱢ ᱡᱟᱶᱟᱭᱚᱜᱼᱟ, ᱡᱟᱭᱡᱩᱜᱽ ᱡᱤᱵᱚᱱ ᱵᱟᱠᱷᱨᱟ ᱩᱱᱠᱩ ᱫᱚ ᱤᱧᱟᱹᱜ ᱦᱚᱨ ᱠᱷᱚᱱᱤᱧ ᱥᱟᱦᱟ ᱩᱛᱟᱹᱨ ᱠᱚᱣᱟ᱾ ᱮ ᱥᱚᱦᱟᱜᱤ, ᱟᱹᱰᱤ ᱪᱚᱨᱚᱠ ᱛᱮᱦᱮᱧ ᱫᱚ ᱟᱢᱤᱧ ᱧᱮᱞᱮᱫ ᱢᱮᱭᱟ᱾ ᱫᱮᱞᱟ ᱥᱮ, ᱤᱧ ᱥᱩᱨ ᱛᱮ ᱠᱟᱹᱴᱤᱡ ᱦᱤᱡᱩᱜ ᱢᱮ᱾ ᱛᱮᱦᱮᱧ ᱫᱚ ᱱᱚᱣᱟ ᱠᱞᱟᱥᱨᱩᱢ ᱨᱮ ᱪᱤᱞᱤ ᱦᱚᱸ ᱵᱟᱹᱱᱩᱜ ᱠᱚᱣᱟ᱾ ᱫᱮᱞᱟ ᱥᱮ ᱥᱚᱦᱟᱜᱤ, ᱫᱮᱞᱟ᱾ ᱢᱤ ᱥᱟᱦᱟᱜ ᱢᱮ ᱤᱧᱟᱹᱜ ᱦᱚᱨ ᱠᱷᱚᱱ, ᱤᱧ ᱫᱚ ᱥᱮᱱ ᱦᱚᱪᱚᱣᱟᱹᱧ ᱢᱮ, ᱚᱠᱛᱚ ᱠᱚ ᱦᱩᱭᱮᱱ ᱛᱤᱧᱟ, ᱚᱲᱟᱜ ᱤᱧ ᱥᱮᱱᱚᱜᱼᱟ᱾ ᱦᱟᱯᱮ ᱥᱮ ᱥᱚᱦᱟᱜᱤ, ᱪᱮᱫ ᱮᱢ ᱞᱚᱜᱚᱱᱚᱜ ᱠᱟᱱᱟ? ᱱᱚᱣᱟ ᱠᱞᱟᱥᱨᱩᱢ ᱵᱷᱤᱛᱤᱨ ᱨᱮ ᱛᱮᱦᱮᱧ ᱚᱠᱚᱭ ᱦᱚᱸ ᱵᱟᱹᱱᱩᱜ ᱠᱚᱣᱟ᱾ ᱫᱮᱞᱟ ᱥᱮ ᱠᱟᱹᱴᱤᱡ ᱠᱷᱤᱞᱰᱩ ᱠᱷᱟᱢᱰᱟ ᱞᱟᱝ ᱮᱱᱮᱡ ᱧᱚᱜᱟ᱾ ᱫᱮᱞᱟ ᱥᱮ, ᱫᱮᱞᱟ ᱥᱮ, ᱫᱮᱞᱟ ᱥᱮ, ᱵᱟᱝ, ᱵᱟᱝ, ᱱᱚᱛᱮ ᱵᱟᱝ, ᱠᱟᱹᱴᱤᱡ ᱤᱧ ᱫᱚ ᱦᱤᱡᱩᱜ ᱟᱲᱟᱜ ᱢᱮ᱾ ᱠᱟᱹᱧ ᱢᱮ᱾ ᱵᱟᱹᱭᱥᱟᱹᱠᱷ, ᱱᱚᱣᱟ ᱫᱚ ᱪᱮᱫ ᱮᱢ ᱪᱤᱠᱟᱹᱭᱮᱫᱼᱟ? ᱤᱧ ᱱᱚᱰᱮ ᱮᱠᱞᱟ ᱨᱮ ᱧᱟᱢ ᱠᱟᱛᱮᱫ ᱡᱚᱵᱚᱨᱫᱚᱥᱛ ᱤᱧᱮᱢ ᱠᱤᱥᱟᱹᱧ ᱠᱟᱱᱟ? ᱥᱚᱦᱟᱜᱤ, ᱤᱧ ᱪᱮᱛᱟᱱ ᱨᱮ ᱦᱟᱛ ᱮᱢ ᱞᱟᱜᱟᱣ ᱠᱮᱜᱼᱟ, ᱦᱮᱸ? ᱱᱚᱣᱟ ᱪᱮᱴᱟᱜ ᱨᱮᱱᱟᱜ ᱵᱟᱫᱞᱟ ᱫᱚ ᱢᱤᱫ ᱫᱤᱱ ᱦᱤᱞᱳᱜ ᱤᱧ ᱦᱟᱛᱟᱣᱟ ᱥᱚᱦᱟᱜᱤ, ᱢᱤᱫ ᱫᱤᱱ ᱦᱤᱞᱳᱜ ᱱᱤᱦᱟᱹᱛᱤᱧ ᱦᱟᱛᱟᱣᱟ᱾ ᱟᱢ ᱞᱮᱠᱟᱱ ᱨᱚᱰ ᱨᱳᱢᱤᱭᱳ ᱫᱚ ᱟᱹᱰᱤ ᱜᱟᱱᱤᱧ ᱧᱮᱞ ᱠᱟᱜ ᱠᱚᱣᱟ᱾ ᱢᱤᱧ ᱥᱟᱦᱟᱜ ᱢᱮ ᱤᱧᱟᱹᱜ ᱦᱚᱨ ᱠᱷᱚᱱ, ᱟᱨ ᱵᱟᱝᱠᱷᱟᱱ ᱫᱚ ᱟᱨᱦᱚᱸᱢ ᱯᱟᱲᱟᱣᱟ ᱦᱟᱸᱜ᱾ ᱪᱟᱞᱟᱜ ᱢᱮ ᱥᱚᱦᱟᱜᱤ, ᱪᱟᱞᱟᱜ ᱢᱮ᱾ ᱛᱮᱦᱮᱧ ᱜᱮᱥᱮ ᱱᱩᱭ ᱵᱟᱹᱭᱥᱟᱹᱠᱷ ᱟᱢᱮᱢ ᱛᱷᱟᱯᱟ ᱠᱮᱫᱮᱭᱟ, ᱢᱮᱱᱠᱷᱟᱱ ᱱᱚᱣᱟ ᱛᱷᱟᱯᱟ ᱨᱮᱱᱟᱜ ᱵᱟᱫᱞᱟ ᱫᱚ ᱢᱤᱫ ᱫᱤᱱ ᱦᱤᱞᱳᱜ ᱱᱩᱭ ᱵᱟᱹᱭᱥᱟᱹᱠᱷ ᱟᱢ ᱴᱷᱮᱱ ᱠᱷᱚᱱᱮ ᱦᱟᱛᱟᱣ ᱨᱩᱣᱟᱹᱲᱟᱭ, ᱟᱨ ᱤᱱ ᱦᱤᱞᱳᱜ ᱟᱢ ᱵᱟᱧᱪᱟᱣ ᱵᱟᱠᱷᱨᱟ ᱪᱤᱞᱤ ᱦᱚᱸ ᱵᱟᱝ ᱠᱚ ᱛᱟᱦᱮᱸ ᱠᱚᱜᱼᱟ᱾ ᱮ ᱥᱚᱦᱟᱜᱤ, ᱟᱢ ᱫᱚ ᱪᱮᱫᱟᱜ ᱢᱚᱱᱮ ᱠᱟᱹᱦᱤᱥ ᱠᱟᱛᱮ ᱮᱢ ᱫᱩᱲᱩᱵ ᱟᱠᱟᱱᱟ? ᱤᱧ ᱥᱟᱞᱟᱜ ᱫᱚ ᱪᱮᱫ ᱟᱫᱚ ᱛᱤᱥ ᱨᱮᱦᱚᱸ ᱵᱟᱢ ᱨᱚᱲᱟ? ᱪᱮᱫᱟᱜ ᱤᱧ ᱢᱚᱱᱮ ᱠᱟᱹᱦᱤᱥ ᱠᱟᱛᱮ ᱤᱧ ᱫᱩᱲᱩᱵ ᱟᱠᱟᱱᱟ ᱵᱟᱢ ᱵᱩᱡᱷᱟᱹᱣ ᱫᱟᱲᱮᱭᱟᱜ ᱠᱟᱱᱟ? ᱟᱢᱤᱧ ᱢᱮᱛᱟᱫ ᱢᱮ ᱛᱟᱦᱮᱸᱜᱼᱟ ᱛᱮᱦᱮᱧ ᱠᱞᱟᱥ ᱦᱤᱡᱩᱜ, ᱪᱮᱫᱟᱜ ᱠᱞᱟᱥ ᱛᱮ ᱵᱟᱢ ᱦᱮᱡ ᱞᱮᱱᱟ? ᱚᱸᱰᱮ ᱟᱢ ᱵᱟᱢ ᱦᱮᱡ ᱞᱮᱱᱛᱮ ᱩᱱᱤ ᱵᱟᱹᱭᱥᱟᱹᱠᱷ ᱤᱧ ᱛᱤᱱᱟᱹᱜ ᱮ ᱦᱚᱭᱨᱟᱱ ᱠᱤᱫᱤᱧᱟᱭ, ᱟᱢ ᱚᱱᱟᱢ ᱵᱟᱰᱟᱭᱟ? ᱥᱚᱨᱤ ᱥᱚᱦᱟᱜᱤ, ᱚᱱᱟ ᱵᱟᱠᱷᱨᱟ ᱛᱮ ᱤᱧ ᱥᱚᱨᱤᱧ ᱞᱟᱹᱭᱮᱜᱼᱟ᱾ ᱛᱮᱦᱮᱧ ᱠᱷᱚᱡ ᱟᱫᱚ ᱛᱤᱥ ᱨᱮᱦᱚᱸ ᱠᱞᱟᱥ ᱵᱟᱹᱧ ᱟᱵᱥᱮᱱᱴᱟ, ᱟᱨ ᱵᱟᱝ ᱟᱢ ᱵᱟᱹᱜᱤ ᱠᱟᱛᱮ ᱚᱠᱟ ᱥᱮᱱ ᱦᱚᱸ ᱵᱟᱹᱧ ᱥᱮᱱᱚᱜᱼᱟ᱾ ᱥᱟᱹᱜᱩᱱ ᱫᱟ, ᱤᱧ ᱫᱚ ᱟᱫᱚ ᱱᱚᱝᱠᱟ ᱮᱠᱞᱟ ᱮᱠᱞᱟ ᱫᱚ ᱟᱫᱚ ᱵᱟᱹᱧ ᱫᱟᱬᱟ ᱫᱟᱲᱮᱭᱟᱜᱼᱟ᱾ ᱟᱢ ᱞᱚᱜᱚᱱ ᱠᱟᱛᱷᱟ ᱤᱢᱟᱹᱧ ᱢᱮ, ᱟᱢ ᱛᱤᱥᱚᱜ ᱟᱯᱮ ᱚᱲᱟᱜ ᱛᱮ ᱵᱟᱹᱦᱩ ᱠᱟᱛᱮ ᱮᱢ ᱤᱫᱤᱭᱤᱧᱟ? ᱤᱫᱤ ᱢᱤᱭᱟᱹᱧ ᱥᱚᱦᱟᱜᱤ, ᱟᱞᱮ ᱚᱲᱟᱜ ᱛᱮ ᱵᱟᱹᱦᱩ ᱨᱟᱹᱱᱤ ᱠᱟᱛᱮ ᱤᱧ ᱤᱫᱤ ᱢᱮᱭᱟ, ᱢᱮᱱᱠᱷᱟᱱ ᱠᱟᱹᱴᱤᱡ ᱚᱱᱟ ᱵᱟᱠᱷᱨᱟ ᱛᱮ ᱚᱠᱛᱚ ᱞᱟᱜᱟᱜᱼᱟ᱾ ᱪᱮᱫᱟᱜ ᱥᱮ ᱱᱤᱛᱚᱜ ᱫᱷᱟᱹᱵᱤᱡ ᱛᱮ ᱤᱧ ᱪᱟᱹᱠᱨᱤ ᱵᱟᱹᱠᱨᱤ ᱟᱹᱣᱨᱤᱧ ᱧᱟᱢᱟ᱾ ᱪᱟᱹᱠᱨᱤ ᱠᱚᱧ ᱧᱟᱢ ᱞᱮᱜᱮ, ᱟᱫᱚ ᱟᱞᱮ ᱚᱲᱟᱜ ᱛᱮ ᱵᱟᱹᱦᱩ ᱠᱟᱛᱮ ᱤᱧ ᱤᱫᱤ ᱢᱮᱭᱟ᱾ ᱥᱟᱹᱜᱩᱱ ᱫᱟ, ᱟᱯᱮ ᱚᱲᱟᱜ ᱨᱮ ᱡᱩᱫᱤ ᱤᱧ ᱵᱟᱝ ᱠᱚ ᱠᱩᱥᱤᱭᱟᱹᱧᱟ, ᱛᱚᱵᱮ ᱮᱱᱛᱮ ᱨᱮᱦᱚᱸ ᱟᱢ ᱤᱧᱮᱢ ᱤᱫᱤᱭᱤᱧᱟ? ᱡᱩᱫᱤ ᱟᱞᱮ ᱚᱲᱟᱜ ᱦᱚᱲ ᱵᱟᱝ ᱠᱚ ᱠᱩᱥᱤᱭᱟᱜᱼᱟ ᱥᱚᱦᱟᱜᱤ, ᱛᱚᱵᱮ ᱚᱱᱟ ᱵᱟᱠᱷᱨᱟ ᱛᱮᱫᱚ ᱟᱞᱚᱢ ᱴᱮᱱᱥᱚᱱᱚᱜᱼᱟ᱾ ᱤᱧ ᱫᱚ ᱟᱢᱜᱤᱧ ᱥᱤᱵᱤᱞᱟᱢᱟ, ᱟᱢᱜᱤᱧ ᱠᱩᱥᱤᱭᱟᱢᱟ, ᱟᱢᱜᱮ ᱡᱤᱣᱤᱫ ᱡᱤᱵᱚᱱ ᱵᱷᱳᱨ ᱨᱟᱹᱱᱤ ᱠᱟᱛᱮ ᱤᱧ ᱫᱚᱦᱚ ᱢᱮᱭᱟ᱾ ᱴᱷᱤᱠ ᱜᱮᱭᱟ ᱥᱟᱹᱜᱩᱱ ᱫᱟ, ᱟᱢᱟᱜ ᱠᱟᱛᱷᱟ ᱞᱮᱠᱟᱛᱮ ᱟᱢ ᱪᱮᱛᱟᱱ ᱨᱮ ᱤᱧᱟᱹᱜ ᱯᱟᱹᱛᱭᱟᱹᱣ ᱦᱮᱱᱟᱜᱼᱟ᱾ ᱟᱢ ᱵᱮᱜᱚᱨ ᱤᱧ ᱦᱚᱸ ᱚᱠᱚᱭ ᱴᱷᱮᱱ ᱦᱚᱸ ᱵᱟᱹᱧ ᱡᱟᱶᱟᱭᱚᱜᱼᱟ᱾ ᱟᱢᱟᱜ ᱛᱟᱺᱜᱤ ᱛᱟᱲᱟᱜ ᱨᱮᱜᱤᱧ ᱛᱟᱦᱮᱸᱭᱮᱱᱟ᱾ ᱟᱢ ᱜᱮᱥᱮᱱ ᱥᱚᱦᱟᱜᱤ, ᱤᱧ ᱛᱷᱟᱯᱟ ᱦᱚᱴᱚ ᱠᱟᱛᱮᱫ ᱯᱟᱨᱠ ᱛᱮᱢ ᱦᱮᱡ ᱮᱱᱟ ᱫᱩᱞᱟᱹᱲ ᱥᱟᱨᱥᱟᱣ ᱵᱟᱠᱷᱨᱟ ᱥᱟᱹᱜᱩᱱ ᱥᱟᱞᱟᱜ᱾ ᱢᱮᱱᱠᱷᱟᱱ ᱱᱚᱣᱟ ᱫᱩᱞᱟᱹᱲ ᱫᱚ ᱡᱟᱹᱥᱛᱤ ᱫᱤᱱ ᱵᱟᱹᱧ ᱵᱟᱧᱪᱟᱣ ᱦᱚᱪᱚᱣᱟᱜᱼᱟ᱾ ᱱᱚᱣᱟ ᱫᱩᱞᱟᱹᱲ ᱫᱚ ᱱᱚᱰᱮ ᱜᱤᱧ ᱢᱩᱪᱟᱹᱫ ᱛᱟᱹᱵᱤᱱᱟ᱾ ᱪᱮᱫ ᱪᱤᱠᱟᱹ ᱟᱠᱟᱱᱟ ᱭᱟ ᱵᱟᱹᱭᱥᱟᱹᱠᱷ? ᱪᱮᱫ ᱪᱤᱠᱟᱹ ᱟᱠᱟᱱᱟ? ᱪᱮᱫ ᱠᱷᱟᱹᱛᱤᱨ ᱱᱚᱣᱟ ᱵᱤᱨ ᱫᱷᱟᱨᱮ ᱥᱮᱱ ᱫᱚᱢ ᱦᱚᱦᱚ ᱟᱹᱫᱤᱧᱟ? ᱪᱮᱫ ᱠᱷᱚᱵᱚᱨ ᱦᱮᱱᱟᱜᱼᱟ? ᱪᱮᱫ ᱠᱟᱛᱷᱟ ᱢᱮᱱᱟᱜᱼᱟ? ᱟᱹᱰᱤ ᱤᱢᱯᱚᱨᱴᱮᱱᱴ ᱠᱟᱛᱷᱟᱢ ᱞᱟᱹᱭᱮᱫ ᱛᱟᱦᱮᱸᱜᱼᱟ᱾ ᱢᱟ ᱛᱚᱵᱮ ᱞᱟᱹᱭ ᱢᱮ, ᱪᱮᱫ ᱤᱢᱯᱚᱨᱴᱮᱱᱴ ᱠᱟᱛᱷᱟ? ᱭᱟ ᱥᱚᱢᱨᱟᱭ, ᱱᱚᱝᱠᱟᱱ ᱠᱟᱛᱷᱟᱧ ᱞᱟᱹᱭᱟᱢ ᱞᱟᱹᱜᱤᱫᱼᱟ, ᱡᱟᱦᱟᱸ ᱠᱟᱛᱷᱟ ᱟᱸᱡᱚᱢ ᱞᱮᱠᱷᱟᱱ ᱟᱢ ᱤᱧ ᱪᱮᱛᱟᱱ ᱨᱮ ᱦᱩᱭᱮᱛᱚ ᱯᱟᱹᱛᱭᱟᱹᱣ ᱵᱟᱢ ᱫᱚᱦᱚᱭᱟ᱾ ᱟᱢ ᱛᱮᱦᱮᱧ ᱠᱷᱚᱡ ᱦᱩᱭᱮᱛᱚ ᱤᱧ ᱵᱟᱹᱭᱨᱤ ᱞᱮᱠᱟᱢ ᱧᱮᱞᱤᱧᱟ᱾ ᱭᱟ, ᱪᱮᱫ ᱠᱟᱛᱷᱟ ᱵᱟᱹᱭᱥᱟᱹᱠᱷ, ᱞᱟᱹᱭ ᱢᱮ ᱞᱚᱜᱚᱱ᱾ ᱟᱢ ᱪᱮᱛᱟᱱ ᱨᱮ ᱤᱧᱟᱹᱜ ᱯᱟᱹᱛᱭᱟᱹᱣ ᱢᱟᱲᱟᱝ ᱠᱷᱚᱡ ᱦᱚᱸ ᱛᱟᱦᱮᱸᱜᱼᱟ, ᱛᱮᱦᱮᱧ ᱦᱚᱸ ᱛᱟᱦᱮᱱᱟ, ᱢᱟᱲᱟᱝ ᱥᱮᱫ ᱦᱚᱸ ᱛᱟᱦᱮᱱ ᱜᱮᱭᱟ᱾ ᱚᱱᱟ ᱵᱟᱠᱷᱨᱟ ᱛᱮᱫᱚ ᱟᱞᱚᱢ ᱴᱮᱱᱥᱚᱱᱚᱜᱼᱟ᱾ ᱭᱟ ᱥᱚᱢᱨᱟᱭ, ᱟᱢᱤᱡ ᱢᱤᱥᱨᱟ ᱥᱚᱦᱟᱜᱤ ᱟᱯᱮ ᱚᱲᱟᱜ ᱮᱱᱟᱜ ᱢᱟᱱ ᱥᱚᱱᱢᱟᱱ ᱤᱡᱽᱡᱚᱛ ᱡᱷᱚᱛᱚ ᱦᱟᱥᱟ ᱫᱷᱩᱲᱤ ᱨᱮ ᱢᱮᱥᱟ ᱪᱟᱵᱟ ᱠᱮᱜᱼᱟᱭ᱾ ᱭᱟ ᱟᱢᱤᱡ ᱜᱟᱛᱮ ᱦᱤᱥᱟᱹᱵ ᱛᱮ ᱱᱚᱣᱟ ᱠᱟᱛᱷᱟ ᱟᱢᱤᱧ ᱞᱟᱹᱭᱟᱢ ᱠᱟᱱᱟ᱾ ᱦᱟᱥᱟ ᱫᱷᱩᱲᱤ ᱨᱮ ᱢᱮᱥᱟ ᱠᱮᱜᱼᱟᱭ? ᱢᱟᱱᱮ ᱪᱮᱫ ᱠᱟᱛᱷᱟᱢ ᱞᱟᱹᱭᱮᱜᱼᱟ? ᱢᱤᱫᱴᱟᱝ ᱠᱷᱩᱞᱟᱹ ᱠᱷᱩᱞᱤ ᱞᱟᱹᱭ ᱢᱮ, ᱵᱟᱹᱧ ᱵᱩᱡᱷᱟᱹᱣ ᱫᱟᱲᱮᱭᱟᱜ ᱠᱟᱱᱟ᱾ ᱭᱟ ᱵᱟᱢ ᱵᱩᱡᱷᱟᱹᱣ ᱫᱟᱲᱮᱭᱟᱜ ᱠᱟᱱ ᱠᱷᱟᱱ ᱠᱟᱛᱷᱟ ᱟᱸᱡᱚᱢ ᱢᱮ᱾ ᱟᱢᱤᱡ ᱢᱤᱥᱨᱟ ᱥᱚᱦᱟᱜᱤ ᱟᱯᱮ ᱚᱲᱟᱜ ᱮᱱᱟᱜ ᱢᱟᱱ ᱥᱚᱱᱢᱟᱱ ᱤᱡᱽᱡᱚᱛ ᱯᱩᱨᱟᱹᱯᱩᱨᱤ ᱦᱟᱥᱟ ᱫᱷᱩᱲᱤ ᱨᱮ ᱢᱮᱥᱟ ᱪᱟᱵᱟ ᱠᱮᱜᱼᱟᱭ᱾ ᱟᱢᱤᱡ ᱜᱟᱛᱮ ᱦᱤᱥᱟᱹᱵ ᱛᱮ ᱱᱚᱣᱟ ᱠᱟᱛᱷᱟ ᱫᱚᱧ ᱞᱟᱹᱭᱟᱢ ᱠᱟᱱᱟ᱾ ᱩᱱᱤ ᱢᱤᱫᱴᱟᱝ ᱠᱚᱲᱟ ᱥᱟᱞᱟᱜ ᱮ ᱫᱩᱞᱟᱹᱲᱮᱜᱼᱟᱭ᱾ ᱩᱱᱤ ᱠᱚᱲᱟᱣᱟᱜ ᱧᱩᱛᱩᱢ ᱫᱚ ᱥᱟᱹᱜᱩᱱ᱾ ᱟᱨ ᱜᱚᱴᱟ ᱯᱟᱨᱠ ᱨᱮᱠᱤᱱ ᱫᱩᱞᱟᱹᱲᱮᱜᱼᱟ, ᱱᱚᱝᱠᱟ ᱧᱮᱞᱛᱮ ᱦᱟᱦᱟᱲᱟ ᱜᱮᱢ ᱵᱩᱡᱷᱟᱹᱣᱟ᱾ ᱱᱤᱛᱚᱜ ᱱᱤᱛᱚᱜ ᱜᱮ ᱯᱟᱨᱠ ᱨᱤᱧ ᱧᱮᱞ ᱦᱚᱴᱚ ᱠᱟᱜ ᱠᱤᱱᱟ᱾ ᱵᱟᱢ ᱯᱟᱹᱛᱭᱟᱹᱜ ᱠᱟᱱ ᱠᱷᱟᱱ ᱢᱳᱵᱟᱭᱤᱞ ᱛᱮ ᱯᱷᱳᱴᱳ ᱩᱴᱷᱟᱹᱣ ᱠᱟᱛᱮ ᱤᱧ ᱟᱹᱜᱩ ᱠᱟᱜᱼᱟ, ᱚᱱᱟᱢ ᱧᱮᱞ ᱫᱟᱲᱮᱭᱟᱜᱼᱟ᱾ ᱵᱟᱝ ᱭᱟ ᱵᱟᱹᱭᱥᱟᱹᱠᱷ, ᱵᱟᱝ᱾ ᱟᱢᱟᱜ ᱢᱳᱵᱟᱭᱤᱞ ᱨᱮᱱᱟᱜ ᱯᱷᱳᱴᱳ ᱠᱚᱫᱚ ᱧᱮᱞ ᱞᱟᱹᱠᱛᱤ ᱵᱟᱝᱟ, ᱪᱮᱫᱟᱜ ᱥᱮ ᱟᱢ ᱪᱮᱛᱟᱱ ᱨᱮ ᱯᱩᱨᱟᱹᱯᱩᱨᱤ ᱤᱧᱟᱹᱜ ᱯᱟᱹᱛᱭᱟᱹᱣ ᱢᱮᱱᱟᱜᱼᱟ᱾ ᱴᱷᱤᱠ ᱜᱮᱭᱟ, ᱛᱮᱦᱮᱧ ᱟᱞᱮ ᱥᱚᱦᱟᱜᱤ ᱚᱲᱟᱜ ᱛᱮ ᱦᱮᱡ ᱦᱚᱪᱚᱣᱟᱭ ᱢᱮ᱾ ᱩᱱᱤ ᱫᱚ ᱵᱮᱥ ᱴᱷᱤᱠ ᱛᱮᱦᱮᱧ ᱟᱡᱟᱜ ᱠᱟᱛᱷᱟ ᱫᱚ ᱚᱲᱟᱜ ᱨᱤᱧ ᱵᱤᱪᱟᱹᱨᱟ᱾ ᱟᱨ ᱡᱩᱫᱤ ᱱᱚᱣᱟ ᱠᱟᱛᱷᱟ ᱥᱟᱹᱨᱤ ᱜᱮᱭᱟ, ᱛᱚᱵᱮ ᱫᱚ ᱱᱚᱝᱠᱟᱧ ᱫᱟᱞᱮᱭᱟ, ᱫᱟᱞ ᱫᱟᱞ ᱛᱮ ᱫᱟᱞ ᱜᱚᱡ ᱩᱛᱟᱹᱨᱮᱭᱟᱹᱧ ᱛᱮᱦᱮᱧ ᱫᱚ᱾ ᱵᱟᱭ ᱴᱷᱤᱠᱟᱹ ᱠᱟᱹᱫᱤᱧᱟ ᱱᱩᱭ ᱥᱚᱢᱨᱟᱭ ᱫᱚ ᱚᱠᱟ ᱞᱮᱠᱟᱱᱟᱭ ᱢᱮᱱᱛᱮ᱾ ᱭᱟ ᱥᱚᱢᱨᱟᱭ, ᱠᱷᱟᱹᱞᱤ ᱟᱯᱮ ᱵᱤᱴᱤ ᱜᱮᱢ ᱫᱟᱞᱮᱭᱟ ᱟᱨ ᱩᱱᱤ ᱥᱟᱹᱜᱩᱱ ᱫᱚ ᱵᱟᱢ ᱫᱟᱞᱮᱭᱟ ᱥᱮ ᱪᱮᱫ? ᱢᱟᱲᱟᱝ ᱟᱞᱮ ᱚᱲᱟᱜ ᱨᱮᱱᱟᱜ ᱠᱟᱛᱷᱟᱧ ᱵᱤᱪᱟᱹᱨ ᱞᱮᱜᱮ, ᱛᱟᱯᱚᱨᱮ ᱩᱱᱤ ᱥᱟᱹᱜᱩᱱᱟᱜ ᱠᱟᱛᱷᱟᱧ ᱵᱤᱪᱟᱹᱨᱮᱜᱼᱟ ᱦᱟᱸᱜ᱾ ᱵᱟᱵᱟ, ᱵᱟᱵᱟ, ᱮ ᱵᱟ, ᱚᱠᱟᱭᱮᱱᱟᱢ? ᱫᱮᱥᱮ ᱵᱟᱦᱨᱮ ᱥᱮᱱ ᱚᱰᱚᱠᱚᱜ ᱢᱮ, ᱟᱹᱰᱤ ᱢᱟᱨᱟᱝ ᱠᱟᱛᱷᱟ ᱢᱮᱱᱟᱜᱼᱟ᱾ ᱪᱮᱫ ᱭᱟ ᱵᱮᱴᱟ, ᱚᱱᱠᱟ ᱫᱚᱢ ᱵᱷᱚᱠᱨᱟᱜ ᱠᱟᱱᱟ? ᱪᱮᱫ ᱤᱧ ᱵᱷᱚᱠᱨᱟᱜ ᱠᱟᱱᱟ ᱵᱟ? ᱪᱮᱫ ᱤᱧ ᱵᱷᱚᱠᱨᱟᱜ ᱠᱟᱱᱟ? ᱤᱧ ᱜᱮ ᱫᱤᱱᱮᱢ ᱨᱟᱹᱜᱤᱭᱟᱹᱧᱟ᱾ ᱟᱵᱚ ᱵᱤᱴᱤ ᱥᱚᱦᱟᱜᱤ ᱠᱚᱞᱮᱡᱽ ᱮ ᱥᱮᱱᱚᱜ ᱠᱟᱱ ᱫᱚᱭ, ᱪᱮᱫ ᱮ ᱪᱤᱠᱟᱹᱭᱮᱫᱼᱟᱭ ᱵᱟᱲᱟᱭᱟᱢ? ᱟᱵᱚ ᱚᱲᱟᱜ ᱨᱮᱱᱟᱜ ᱢᱟᱱ ᱥᱚᱱᱢᱟᱱ ᱤᱡᱽᱡᱚᱛ ᱡᱷᱚᱛᱚ ᱦᱟᱥᱟ ᱫᱷᱩᱲᱤ ᱨᱮ ᱢᱮᱥᱟ ᱪᱟᱵᱟ ᱠᱮᱜᱼᱟᱭ᱾ ᱱᱚᱣᱟ ᱠᱟᱛᱷᱟ ᱛᱤᱥᱮᱢ ᱴᱷᱤᱠᱟᱹ ᱠᱟᱜᱼᱟ? ᱢᱤᱫᱴᱟᱝ ᱯᱷᱟᱞᱛᱩ ᱠᱚᱲᱟ ᱥᱟᱞᱟᱜ ᱮ ᱫᱩᱞᱟᱹᱲᱮᱜᱼᱟᱭ ᱟᱨ ᱩᱱᱤ ᱴᱷᱮᱱᱮ ᱡᱟᱶᱟᱭᱚᱜᱼᱟᱭ ᱢᱮᱱᱛᱮ ᱠᱟᱛᱷᱟᱭ ᱮᱢ ᱠᱟᱣᱫᱮᱭᱟᱭ᱾ ᱵᱤᱴᱤ ᱫᱚ ᱠᱚᱞᱮᱡᱽ ᱮ ᱥᱮᱱᱚᱜ ᱠᱟᱱᱟᱭ ᱥᱮ ᱫᱩᱞᱟᱹᱲ ᱥᱟᱹᱜᱟᱹᱭ ᱡᱚᱲᱟᱣ ᱵᱟᱠᱷᱨᱟᱭ ᱥᱮᱱᱚᱜ ᱠᱟᱱᱟᱭ? ᱦᱟᱯᱮ, ᱵᱤᱴᱤ ᱞᱟᱝ ᱠᱩᱞᱤ ᱞᱮᱜᱮ᱾ ᱡᱩᱫᱤ ᱟᱢᱟᱜ ᱠᱟᱛᱷᱟ ᱥᱟᱹᱨᱤ ᱠᱚᱜᱼᱟ, ᱛᱚᱵᱮ ᱵᱤᱴᱤᱭᱟᱜ ᱠᱚᱞᱮᱡᱽ ᱪᱟᱞᱟᱜ ᱫᱚ ᱛᱮᱦᱮᱧ ᱠᱷᱚᱡ ᱵᱚᱱᱫ ᱩᱛᱟᱹᱨ ᱮᱱᱟ᱾ ᱮ ᱵᱤᱴᱤ ᱥᱚᱦᱟᱜᱤ, ᱫᱮᱞᱟ ᱥᱮ ᱦᱤᱡᱩᱜ ᱢᱮᱥᱮ ᱵᱟᱦᱨᱮ ᱥᱮᱫ ᱠᱟᱹᱴᱤᱡ᱾ ᱪᱤᱠᱟᱹᱭᱮᱱᱟ ᱵᱟ? ᱪᱮᱫ ᱠᱷᱟᱹᱛᱤᱨ ᱵᱤᱱ ᱦᱚᱦᱚ ᱟᱹᱫᱤᱧ ᱛᱮ? ᱵᱤᱴᱤ, ᱟᱢ ᱫᱟᱫᱟ ᱡᱟᱦᱟᱸ ᱠᱟᱛᱷᱟᱭ ᱞᱟᱹᱭᱮᱫᱼᱟᱭ, ᱱᱚᱣᱟ ᱠᱟᱛᱷᱟ ᱠᱚᱫᱚ ᱪᱮᱫ ᱥᱟᱹᱨᱤ ᱠᱟᱛᱷᱟ ᱠᱟᱱᱟ? ᱟᱢ ᱯᱟᱨᱟ ᱢᱤᱫᱴᱟᱝ ᱠᱚᱲᱟ ᱠᱚᱞᱮᱡᱽ ᱨᱮᱢ ᱫᱩᱞᱟᱹᱲᱮ ᱠᱟᱱᱟ, ᱢᱤᱫᱴᱟᱝ ᱯᱷᱟᱞᱛᱩ ᱠᱚᱲᱟ, ᱩᱱᱤ ᱠᱚᱲᱟᱣᱟᱜ ᱧᱩᱛᱩᱢ ᱥᱟᱹᱜᱩᱱ, ᱟᱨ ᱩᱱᱤ ᱠᱟᱛᱷᱟᱢ ᱮᱢ ᱠᱟᱣᱫᱮᱭᱟ ᱩᱱᱤ ᱴᱷᱮᱱᱮᱢ ᱡᱟᱶᱟᱭᱚᱜ ᱵᱟᱠᱷᱨᱟ᱾ ᱟᱢ ᱫᱚ ᱵᱤᱴᱤ ᱠᱚᱞᱮᱡᱽ ᱞᱤᱧ ᱵᱷᱮᱡᱟ ᱠᱟᱜ ᱢᱮᱭᱟ ᱥᱮ ᱟᱢ ᱫᱚ ᱫᱩᱞᱟᱹᱲ ᱥᱟᱹᱜᱟᱹᱭ ᱡᱚᱲᱟᱣ ᱵᱟᱠᱷᱨᱟᱢ ᱥᱮᱱᱚᱜ ᱠᱟᱱᱟ? ᱱᱚᱣᱟ ᱠᱟᱛᱷᱟ ᱠᱚᱫᱚ ᱪᱮᱫ ᱥᱟᱹᱨᱤ ᱠᱟᱛᱷᱟ ᱠᱟᱱᱟ? ᱵᱟᱵᱟ, ᱠᱟᱛᱷᱟ ᱫᱚ ᱥᱟᱹᱨᱤ ᱠᱟᱛᱷᱟ ᱠᱟᱱᱟ᱾ ᱟᱨ ᱡᱟᱦᱟᱸ ᱠᱟᱛᱷᱟ ᱯᱮ ᱞᱟᱹᱭᱮᱜᱼᱟ, ᱩᱱᱤ ᱠᱚᱲᱟ ᱯᱷᱟᱹᱞᱛᱩ ᱜᱮᱭᱟᱭ᱾ ᱯᱷᱟᱹᱞᱛᱩ ᱫᱚ ᱵᱟᱭ ᱯᱷᱟᱹᱞᱛᱩᱣᱟᱭ, ᱚᱞ ᱯᱟᱲᱦᱟᱣ ᱟᱠᱟᱱᱟᱭ᱾ ᱛᱮᱦᱮᱧ ᱵᱟᱝ ᱜᱟᱯᱟ ᱢᱤᱫ ᱫᱤᱱ ᱦᱤᱞᱳᱜ ᱪᱟᱹᱠᱨᱤ ᱧᱟᱢᱟᱭ᱾ ᱟᱹᱰᱤ ᱡᱳᱨᱤᱧ ᱥᱤᱵᱤᱞᱟᱭ ᱠᱟᱱᱟ ᱵᱟᱵᱟ᱾ ᱩᱱᱤ ᱴᱷᱮᱡ ᱡᱩᱫᱤ ᱵᱟᱯᱮ ᱡᱟᱶᱟᱭᱤᱧᱟ, ᱤᱧ ᱫᱩᱧ ᱜᱚᱡ ᱩᱛᱟᱹᱨᱚᱜᱼᱟ᱾ ᱛᱷᱤᱨᱚᱜ ᱢᱮ, ᱮᱠᱫᱚᱢ ᱪᱩᱯ᱾ ᱤᱧ ᱪᱮᱛᱟᱱ ᱨᱮ ᱡᱚᱵᱟᱵ ᱮᱢ ᱮᱢᱮᱜᱼᱟ? ᱟᱢ ᱤᱧ ᱵᱷᱮᱡᱟ ᱞᱮᱫ ᱢᱮᱭᱟ ᱠᱚᱞᱮᱡᱽ ᱛᱮ, ᱟᱢ ᱫᱚ ᱪᱮᱫ ᱫᱩᱞᱟᱹᱲ ᱥᱟᱹᱜᱟᱹᱭ ᱡᱚᱲᱟᱣ ᱵᱟᱠᱷᱨᱟᱧ ᱵᱷᱮᱡᱟ ᱞᱮᱫ ᱢᱮᱭᱟ? ᱦᱮᱸ? ᱟᱢ ᱤᱧᱟᱹᱜ ᱢᱟᱱ ᱥᱚᱱᱢᱟᱱ ᱤᱡᱽᱡᱚᱛ ᱱᱟᱥᱮᱱᱟᱜ ᱦᱚᱸ ᱵᱟᱢ ᱩᱭᱦᱟᱹᱨ ᱞᱮᱜᱼᱟ? ᱛᱮᱦᱮᱧ ᱠᱷᱚᱱ ᱟᱢ ᱫᱚ ᱠᱚᱞᱮᱡᱽ ᱠᱚ ᱪᱟᱞᱟᱣ ᱵᱟᱝ ᱦᱩᱭᱩᱜᱼᱟ᱾ ᱟᱹᱰᱤ ᱡᱳᱨᱮᱢ ᱩᱛᱯᱟᱛ ᱠᱮᱜᱼᱟ᱾ ᱟᱢ ᱫᱚ ᱱᱤᱭᱟᱹ ᱥᱮᱨᱢᱟ ᱵᱷᱤᱛᱤᱨ ᱨᱮᱜᱮ ᱡᱟᱶᱟᱭ ᱪᱷᱤᱸᱰᱟᱹᱣ ᱦᱩᱭᱩᱜᱼᱟ᱾ ᱪᱮᱞᱮ ᱵᱟ, ᱱᱤᱛᱮᱢ ᱯᱟᱹᱛᱭᱟᱹᱣ ᱮᱱᱟ ᱛᱚ? ᱤᱧ ᱜᱮ ᱠᱷᱟᱹᱞᱤᱢ ᱨᱟᱹᱜᱤᱭᱟᱹᱧ ᱠᱟᱱᱟ᱾ ᱧᱮᱞᱮ ᱢᱮ, ᱟᱢᱤᱡ ᱦᱚᱯᱚᱱ ᱮᱨᱟ ᱚᱠᱟ ᱞᱮᱠᱟᱭ ᱩᱛᱯᱟᱛ ᱠᱮᱜᱼᱟᱭ᱾ ᱟᱢᱟᱜ ᱢᱟᱱ ᱥᱚᱱᱢᱟᱱ ᱤᱡᱽᱡᱚᱛ ᱪᱮᱫ ᱦᱚᱸ ᱵᱟᱭ ᱫᱚᱦᱚ ᱞᱮᱜᱼᱟᱭ᱾ ᱤᱧᱟᱹᱜ ᱠᱟᱛᱷᱟ ᱜᱮ ᱥᱟᱨᱟ ᱜᱷᱟᱹᱲᱤᱢ ᱞᱟᱹᱭᱮᱜᱼᱟ᱾ ᱤᱧ ᱱᱤᱛᱚᱜ ᱜᱤᱧ ᱥᱮᱱᱚᱜ ᱠᱟᱱᱟ᱾ ᱩᱱᱤ ᱠᱚᱲᱟ ᱡᱟᱦᱟᱸ ᱨᱮᱜᱤᱧ ᱧᱟᱢᱮᱭᱟ, ᱚᱸᱰᱮ ᱜᱤᱧ ᱫᱟᱞ ᱜᱚᱡ ᱩᱛᱟᱹᱨᱮ ᱠᱟᱱᱟ ᱦᱟᱸᱜ᱾ ᱵᱟᱹᱭᱥᱟᱹᱠᱷ, ᱱᱚᱣᱟ ᱵᱤᱨ ᱫᱷᱟᱨᱮ ᱛᱮᱫᱚ ᱪᱮᱫ ᱠᱷᱟᱹᱛᱤᱨᱮᱢ ᱦᱚᱦᱚ ᱠᱟᱣᱫᱤᱧᱟ? ᱭᱟ, ᱦᱟᱯᱮ ᱥᱮ ᱥᱟᱹᱜᱩᱱ, ᱪᱮᱫᱟᱜ ᱮᱢ ᱞᱚᱜᱚᱱᱚᱜ ᱠᱟᱱᱟ? ᱵᱟᱹᱭ ᱵᱟᱹᱭ ᱛᱮ ᱡᱷᱚᱛᱚ ᱠᱟᱛᱷᱟ ᱟᱢ ᱛᱮᱜᱮᱢ ᱴᱷᱤᱠᱟᱹ ᱜᱚᱫᱟ ᱦᱟᱸᱜ᱾ ᱵᱟᱹᱭᱥᱟᱹᱠᱷ, ᱤᱧᱮᱢ ᱦᱚᱦᱚ ᱟᱹᱫᱤᱧᱟ? ᱟᱢᱤᱧ ᱦᱚᱦᱚ ᱠᱮᱢᱟ ᱦᱩᱱᱟᱹᱝ, ᱤᱧ ᱦᱚᱧ ᱵᱷᱟᱹᱵᱤᱭᱮᱫ ᱛᱟᱦᱮᱸᱜᱼᱟ᱾ ᱡᱟᱦᱟᱸ ᱟᱠᱟᱱ ᱜᱮ, ᱢᱤᱫ ᱴᱷᱮᱡ ᱞᱟᱝ ᱦᱮᱡ ᱧᱟᱯᱟᱢ ᱟᱠᱟᱱᱟ᱾ ᱢᱤᱫᱴᱟᱝ ᱠᱟᱛᱷᱟ ᱩᱭᱦᱟᱹᱨ ᱫᱚᱦᱚ ᱠᱟᱜ ᱢᱮ ᱵᱟᱹᱭᱥᱟᱹᱠᱷ, ᱥᱚᱦᱟᱜᱤ ᱛᱮᱦᱮᱧ ᱠᱷᱚᱡ ᱡᱮᱢᱚᱱ ᱡᱟᱦᱟᱸ ᱛᱤᱥ ᱟᱞᱚᱢ ᱦᱚᱭᱨᱟᱱᱤᱭᱟ᱾ ᱡᱩᱫᱤᱢ ᱦᱚᱭᱨᱟᱱᱤᱭᱟ, ᱛᱚᱵᱮ ᱤᱧ ᱠᱷᱚᱡ ᱵᱟᱹᱲᱤᱡ ᱦᱚᱲ ᱤᱱ ᱦᱤᱞᱳᱜ ᱮᱢ ᱧᱮᱞ ᱠᱚᱣᱟ᱾ ᱪᱮᱫᱟᱜ ᱥᱮ ᱥᱚᱦᱟᱜᱤ ᱫᱚ ᱤᱧ ᱫᱚ ᱟᱹᱰᱤ ᱡᱳᱨᱤᱧ ᱥᱤᱵᱤᱞᱮᱭᱟ, ᱟᱹᱰᱤ ᱡᱳᱨᱤᱧ ᱫᱩᱞᱟᱹᱲᱮᱭᱟ᱾ ᱩᱱᱤ ᱵᱮᱜᱚᱨ ᱤᱧ ᱵᱟᱹᱧ ᱛᱟᱦᱮᱸ ᱫᱟᱲᱮᱭᱟᱜᱼᱟ, ᱟᱡ ᱦᱚᱸ ᱤᱧ ᱵᱮᱜᱚᱨ ᱵᱟᱭ ᱛᱟᱦᱮᱸ ᱫᱟᱲᱮᱭᱟᱜᱼᱟᱭ᱾ ᱟᱹᱞᱤᱧᱟᱜ ᱛᱟᱲᱟᱢ ᱰᱟᱦᱟᱨ ᱨᱮ ᱡᱩᱫᱤ ᱟᱢᱮᱢ ᱵᱚᱞᱚᱱᱟ, ᱛᱚᱵᱮ ᱫᱚ ᱟᱢᱟᱜ ᱛᱟᱲᱟᱢ ᱰᱟᱦᱟᱨ ᱞᱤᱧ ᱢᱩᱪᱟᱹᱫ ᱜᱚᱫ ᱠᱟᱜᱼᱟ᱾ ᱭᱟ, ᱚᱱᱟ ᱠᱟᱹᱢᱤ ᱵᱟᱹᱠᱤ ᱢᱮᱱᱟᱜ ᱠᱷᱟᱹᱛᱤᱨ ᱜᱮᱛᱚ ᱟᱢ ᱦᱚᱧ ᱦᱚᱦᱚ ᱠᱟᱣᱟᱫ ᱢᱮᱭᱟ ᱱᱚᱰᱮ ᱢᱟ᱾ ᱚᱠᱚᱭ ᱚᱠᱚᱭᱟᱜ ᱛᱟᱲᱟᱢ ᱰᱟᱦᱟᱨ ᱞᱟᱝ ᱢᱩᱪᱟᱹᱫᱮᱜᱼᱟ, ᱱᱚᱰᱮ ᱜᱮ ᱵᱟᱰᱟᱭᱚᱜᱼᱟ᱾ ᱦᱟᱹᱱᱤ ᱧᱮᱞᱮ ᱢᱮ, ᱥᱚᱦᱟᱜᱤ ᱟᱡ ᱫᱟᱫᱟ ᱚᱠᱟ ᱞᱮᱠᱟ ᱨᱟᱹᱜᱤ ᱠᱟᱛᱮ ᱱᱚᱛᱮ ᱜᱮ ᱦᱤᱡᱩᱜ ᱠᱟᱱᱟᱭ᱾ ᱛᱮᱦᱮᱧ ᱫᱚ ᱟᱢᱟᱜ ᱛᱟᱲᱟᱢ ᱰᱟᱦᱟᱨ ᱟᱹᱞᱤᱧ ᱵᱟᱨ ᱦᱚᱲ ᱛᱮᱞᱤᱧ ᱢᱩᱪᱟᱹᱫ ᱩᱛᱟᱹᱨ ᱛᱟᱢᱟ᱾ ᱭᱟ ᱵᱟᱹᱭᱥᱟᱹᱠᱷ, ᱱᱩᱭ ᱵᱚᱫᱢᱟᱥ ᱥᱟᱞᱟᱜ ᱫᱚ ᱪᱮᱫ ᱮᱢ ᱨᱚᱯᱚᱲ ᱠᱟᱱᱟ? ᱱᱩᱭ ᱵᱚᱫᱢᱟᱥ ᱤᱧᱤᱡ ᱢᱤᱥᱨᱟ ᱫᱩᱞᱟᱹᱲ ᱨᱮ ᱯᱷᱟᱥᱟᱣ ᱠᱟᱫᱮᱭᱟᱭ᱾ ᱱᱚᱝᱠᱟᱱ ᱵᱚᱫᱢᱟᱥ ᱥᱟᱞᱟᱜ ᱫᱚ ᱰᱟᱭᱨᱮᱠᱴ ᱟᱠᱥᱚᱱ ᱦᱟᱛᱟᱣ ᱦᱩᱭᱩᱜᱼᱟ᱾ ᱟᱠᱥᱚᱱ ᱦᱟᱛᱟᱣ ᱢᱮᱭᱟ ᱵᱟᱹᱭᱥᱟᱹᱠᱷ, ᱟᱠᱥᱚᱱ ᱦᱟᱛᱟᱣ ᱢᱮ᱾ ᱠᱷᱟᱹᱞᱤ ᱥᱚᱦᱟᱜᱤ ᱟᱡ ᱫᱟᱫᱟᱢ ᱦᱩᱭᱮᱱᱟ ᱢᱮᱱᱛᱮ ᱤᱧ ᱵᱟᱹᱧ ᱪᱤᱠᱟᱹ ᱫᱟᱲᱮᱭᱟᱢ ᱠᱟᱱᱟ, ᱟᱨ ᱵᱟᱝᱠᱷᱟᱱ ᱫᱚ ᱛᱮᱦᱮᱧ ᱱᱚᱰᱮ ᱜᱮ ᱫᱟᱞ ᱫᱟᱞ ᱛᱮ ᱤᱧ ᱦᱚᱧ ᱫᱟᱞ ᱜᱚᱡ ᱩᱛᱟᱹᱨ ᱠᱮᱢᱟ ᱦᱩᱱᱟᱹᱝ᱾ ᱟᱸᱡᱚᱢ ᱫᱚᱦᱚ ᱠᱟᱜ ᱢᱮ ᱥᱟᱹᱜᱩᱱ, ᱫᱟᱨᱟᱭ ᱠᱟᱱ ᱯᱷᱟᱹᱜᱩᱱ ᱵᱚᱸᱜᱟ ᱨᱮᱜᱮ ᱤᱧᱤᱡ ᱢᱤᱥᱨᱟ ᱫᱚᱞᱮ ᱡᱟᱶᱟᱭᱮ ᱠᱟᱱᱟ, ᱟᱨ ᱟᱢ ᱫᱚ ᱱᱚᱝᱠᱟ ᱜᱮᱢ ᱛᱟᱦᱮᱸ ᱜᱚᱫᱚᱜᱼᱟ, ᱛᱤᱥ ᱨᱮᱦᱚᱸ ᱤᱧᱤᱡ ᱢᱤᱥᱨᱟ ᱫᱚ ᱵᱟᱢ ᱧᱟᱢᱮᱭᱟ᱾ ᱪᱚᱞᱮᱭᱟ ᱵᱟᱹᱭᱥᱟᱹᱠᱷ, ᱥᱮᱱ ᱞᱮᱱ ᱜᱮᱞᱟᱝ ᱚᱲᱟᱜ ᱛᱮ᱾ ᱵᱟᱝ, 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 ᱥᱚᱦᱟᱜᱤ ᱫᱚ ᱵᱮᱥ ᱵᱮᱥ ᱛᱮᱫᱚ ᱤᱧᱤᱡ ᱫᱚ ᱵᱟᱭ ᱦᱩᱭᱩᱜᱼᱟ᱾ ᱛᱮᱦᱮᱧ ᱫᱚ ᱡᱳᱨ ᱡᱚᱵᱚᱨᱫᱚᱥᱛ ᱡᱟᱦᱟᱸ ᱞᱮᱠᱟ ᱨᱮᱜᱮ ᱥᱚᱦᱟᱜᱤ ᱫᱚ ᱟᱯᱱᱟᱨ ᱛᱮᱜᱮ ᱦᱩᱭᱟᱹᱧᱟ, ᱟᱨ ᱵᱟᱝᱠᱷᱟᱱ ᱤᱧ ᱫᱚ ᱱᱚᱝᱠᱟ ᱜᱮ ᱮᱠᱞᱟ ᱜᱤᱧ ᱛᱟᱦᱮᱸ ᱜᱚᱫᱚᱜᱼᱟ, ᱰᱟᱺᱜᱩᱣᱟᱹ ᱛᱮᱜᱤᱧ ᱛᱟᱦᱮᱸ ᱜᱚᱫᱚᱜᱼᱟ᱾ ᱦᱟᱯᱮᱧ ᱥᱮᱱ ᱞᱮᱱ ᱜᱮ ᱟᱠᱚ ᱚᱲᱟᱜ᱾ ᱵᱟᱹᱭᱥᱟᱹᱠᱷ, ᱟᱢ ᱱᱚᱰᱮ ᱫᱚ ᱚᱠᱟᱛᱮᱢ ᱦᱮᱡ ᱟᱠᱟᱱᱟ? ᱥᱟᱹᱜᱩᱱ ᱯᱮ ᱫᱟᱞ ᱠᱮᱫᱮ ᱯᱚᱨᱮ ᱥᱟᱱᱛᱤ ᱵᱟᱢ ᱵᱩᱡᱷᱟᱹᱣ ᱞᱮᱜᱼᱟ, ᱟᱨᱦᱚᱸ ᱤᱧ ᱴᱷᱮᱱᱮᱢ ᱫᱟᱹᱲ ᱦᱮᱡ ᱟᱠᱟᱱᱟ᱾ ᱟᱢ ᱫᱚ ᱛᱮᱦᱮᱧ ᱫᱚ ᱵᱟᱞᱟᱝ ᱵᱟᱹᱜᱤᱭᱟᱢᱟ᱾ ᱥᱟᱹᱜᱩᱱ ᱯᱮ ᱫᱟᱞ ᱞᱮᱫᱮᱭᱟ ᱵᱟ? ᱛᱮᱦᱮᱧ ᱟᱢ ᱱᱚᱣᱟ ᱚᱲᱟᱜ ᱨᱮᱜᱮ ᱫᱟᱞ ᱫᱟᱞ ᱛᱤᱧ ᱫᱟᱞ ᱜᱚᱡ ᱩᱛᱟᱹᱨ ᱢᱮᱭᱟ᱾ ᱦᱮ ᱥᱚᱦᱟᱜᱤ, ᱡᱟᱦᱟᱸ ᱛᱤᱱᱟᱹᱜ ᱮᱢ ᱫᱟᱞ ᱠᱤᱫᱤᱧᱟ, ᱛᱮᱦᱮᱧ ᱯᱚᱨᱮ ᱫᱚ ᱟᱫᱚ ᱵᱟᱢ ᱫᱟᱞ ᱫᱟᱲᱮᱭᱟᱹᱧᱟ, ᱪᱮᱫᱟᱜ ᱥᱮ ᱱᱤᱛᱚᱜ ᱤᱧ ᱤᱫᱤ ᱢᱮᱭᱟ ᱟᱞᱮ ᱚᱲᱟᱜ ᱛᱮ᱾ ᱵᱟᱝᱟ, ᱮ ᱵᱟ, ᱦᱤᱡᱩᱜ ᱢᱮ ᱵᱟ, ᱦᱤᱡᱩᱜ ᱢᱮ᱾ ᱟᱨᱮ, ᱥᱚᱦᱟᱜᱤ ᱫᱚ ᱪᱮᱫᱟᱜ ᱮ ᱦᱩᱨᱤᱭᱮᱜᱼᱟᱭ? ᱦᱟᱯᱮ ᱥᱮᱧ ᱧᱮᱞ ᱞᱮᱜᱮ᱾ ᱭᱟ ᱥᱚᱢᱨᱟᱭ ᱵᱮᱴᱟ, ᱟᱢᱤᱡ ᱡᱚᱴᱟᱣ ᱩᱱᱤ ᱵᱟᱹᱭᱥᱟᱹᱠᱷ ᱢᱟ ᱟᱵᱚ ᱵᱤᱴᱤ ᱥᱚᱦᱟᱜᱤ ᱚᱱᱟ ᱵᱤᱨ ᱫᱷᱟᱨᱮ ᱥᱮᱱᱮ ᱜᱚᱦᱚᱲ ᱤᱫᱤ ᱠᱮᱫᱮᱭᱟᱭ᱾ ᱤᱧᱤᱧ ᱫᱟᱨᱟᱢᱮ ᱠᱟᱱ ᱛᱟᱦᱮᱸᱜᱼᱟ, ᱴᱷᱮᱞᱟᱣ ᱵᱷᱤᱸᱫᱟᱹᱲ ᱦᱚᱴᱚ ᱠᱟᱹᱫᱤᱧ ᱛᱮ ᱤᱫᱤ ᱠᱮᱫᱮᱭᱟᱭ᱾ ᱟᱨᱮ ᱢᱮᱱᱮᱫ ᱛᱟᱦᱮᱸ ᱫᱚ ᱛᱮᱦᱮᱧ ᱥᱚᱦᱟᱜᱤ ᱥᱟᱞᱟᱜ ᱮ ᱵᱟᱯᱞᱟᱜᱼᱟᱭ᱾ ᱤᱧᱟᱹᱜ ᱵᱚᱦᱚᱜ ᱢᱟ ᱪᱮᱫ ᱦᱚᱸ ᱵᱟᱭ ᱠᱟᱹᱢᱤᱭᱮᱜᱼᱟᱭ᱾ ᱪᱮᱫ ᱤᱧ ᱪᱤᱠᱟᱹᱭᱟ, ᱪᱮᱫ ᱫᱚ ᱵᱟᱝ᱾ ᱪᱮᱫ ᱠᱟᱛᱷᱟᱢ ᱞᱟᱹᱭᱮᱜᱼᱟ ᱵᱟ? ᱵᱟᱹᱭᱥᱟᱹᱠᱷ ᱱᱚᱝᱠᱟᱭ ᱠᱟᱹᱢᱤ ᱠᱮᱜᱼᱟᱭ? ᱤᱧ ᱢᱟ ᱯᱟᱹᱛᱭᱟᱹᱣ ᱜᱮ ᱵᱟᱝ ᱦᱮᱡ ᱟᱹᱧ ᱠᱟᱱᱟ᱾ ᱳᱦᱳ, ᱱᱤᱛᱚᱜ ᱩᱛᱟᱹᱨ ᱡᱷᱚᱛᱚ ᱠᱟᱛᱷᱟᱧ ᱵᱩᱡᱷᱟᱹᱣ ᱫᱟᱲᱮᱭᱟᱜ ᱠᱟᱱᱟ᱾ ᱵᱟᱹᱭᱥᱟᱹᱠᱷ ᱫᱚ ᱛᱚᱵᱮ ᱟᱵᱚ ᱵᱤᱴᱤ ᱥᱚᱦᱟᱜᱤ ᱚᱣᱟᱱ ᱥᱟᱭᱤᱰ ᱮ ᱫᱩᱞᱟᱹᱲᱮ ᱠᱟᱱ ᱛᱟᱦᱮᱸᱜᱼᱟ᱾ ᱡᱮᱦᱮᱛᱩ ᱟᱵᱚ ᱵᱤᱴᱤ ᱥᱚᱦᱟᱜᱤ ᱢᱟ ᱥᱟᱹᱜᱩᱱᱮ ᱫᱩᱞᱟᱹᱲᱮ ᱠᱟᱱ ᱛᱟᱦᱮᱸᱜᱼᱟ, ᱚᱱᱟᱛᱮ ᱩᱱᱤ ᱫᱚ ᱵᱟᱭ ᱧᱮᱞ ᱥᱟᱦᱟᱣ ᱞᱮᱫ ᱛᱮ ᱱᱚᱝᱠᱟᱭ ᱠᱟᱹᱢᱤ ᱠᱮᱜᱼᱟᱭ᱾ ᱛᱚᱵᱮ ᱵᱮᱴᱟ, ᱱᱤᱛᱚᱜ ᱪᱮᱫ ᱞᱟᱝ ᱪᱤᱠᱟᱹᱭᱟ? ᱪᱚᱞᱚ ᱞᱟᱝ ᱵᱟ, ᱟᱫᱚ ᱚᱠᱛᱚ ᱠᱚ ᱵᱟᱝ ᱵᱤᱞᱚᱢ ᱠᱟᱛᱮ ᱵᱟᱹᱭᱥᱟᱹᱠᱷ ᱴᱷᱮᱱ ᱞᱟᱝ ᱥᱮᱱ ᱞᱮᱱ ᱜᱮ, ᱚᱱᱟ ᱵᱤᱨ ᱫᱷᱟᱨᱮ ᱥᱮᱱ᱾ ᱮᱭ ᱡᱟᱞ ᱪᱟᱴᱟᱜ ᱵᱷᱟᱝᱠᱲᱟᱝ, ᱟᱢ ᱪᱮᱫ ᱮᱢ ᱵᱷᱟᱹᱵᱤᱭᱮᱜᱼᱟ? ᱥᱚᱦᱟᱜᱤ ᱟᱡ ᱫᱟᱫᱟ ᱴᱷᱮᱡ ᱦᱟᱱᱛᱮ ᱱᱟᱛᱮ ᱠᱟᱛᱷᱟ ᱞᱟᱹᱭ ᱠᱟᱛᱮ ᱥᱚᱦᱟᱜᱤ ᱫᱚ ᱪᱮᱫ ᱟᱢᱤᱡ ᱨᱟᱹᱱᱤᱢ ᱵᱮᱱᱟᱣᱮᱭᱟ? ᱮᱭᱟ, ᱥᱚᱦᱟᱜᱤ ᱫᱚ ᱤᱧᱤᱧ ᱫᱩᱞᱟᱹᱲ ᱠᱟᱫᱮᱭᱟ ᱤᱧ ᱚᱱᱛᱚᱨ ᱢᱚᱱᱮ ᱠᱷᱚᱱ᱾ ᱪᱤᱠᱟᱹᱛᱮ ᱤᱧ ᱴᱷᱮᱱ ᱠᱷᱚᱱ ᱥᱚᱦᱟᱜᱤᱢ ᱤᱫᱤᱭᱮᱭᱟ, ᱤᱧᱤᱧ ᱧᱮᱞ ᱢᱮᱭᱟ᱾ ᱥᱟᱲᱟ, ᱤᱧ ᱡᱟᱦᱟᱸ ᱵᱟᱹᱧ ᱟᱥᱟ ᱞᱮᱜᱼᱟ, ᱚᱱᱟ ᱦᱩᱭᱱᱟ᱾ ᱭᱟ, ᱤᱧ ᱱᱚᱣᱟ ᱵᱤᱨ ᱫᱷᱟᱨᱮ ᱛᱮ ᱥᱮᱴᱮᱨᱚᱜ ᱢᱟᱲᱟᱝ ᱨᱮ ᱟᱢᱮᱢ ᱥᱮᱴᱮᱨ ᱟᱠᱟᱱᱟ᱾ ᱤᱧᱤᱧ ᱵᱷᱟᱹᱵᱤ ᱞᱮᱫᱼᱟ ᱛᱮᱦᱮᱧ ᱫᱚ ᱥᱚᱦᱟᱜᱤ ᱥᱟᱞᱟᱜ ᱱᱚᱸᱰᱮᱧ ᱵᱟᱯᱞᱟ ᱮᱱᱮᱡᱼᱟ ᱢᱮᱱᱛᱮ, ᱢᱮᱱᱠᱷᱟᱱ ᱚᱱᱟ ᱯᱞᱟᱱ ᱦᱚᱸ ᱟᱢᱮᱢ ᱵᱷᱩᱸᱰᱩᱨ ᱠᱮᱫ ᱛᱤᱧᱟ᱾ ᱥᱟᱲᱟ, ᱛᱮᱦᱮᱧ ᱫᱚ ᱵᱟᱹᱧ ᱵᱟᱹᱜᱤᱭᱟᱢᱟ᱾ ᱡᱟᱦᱟᱸ ᱛᱤᱱᱟᱹᱜ ᱚᱠᱛᱚ ᱨᱮᱜᱮ ᱤᱧ ᱥᱚᱦᱟᱜᱤ ᱠᱟᱛᱷᱟᱧ ᱵᱷᱟᱹᱵᱤᱭᱮᱫᱼᱟ ᱟᱨ ᱵᱟᱝ ᱥᱚᱦᱟᱜᱤ ᱫᱩᱞᱟᱹᱲ ᱠᱟᱛᱷᱟᱧ ᱵᱷᱟᱹᱵᱤᱭᱮᱫᱼᱟ, ᱟᱢ ᱥᱟᱲᱟ ᱜᱮᱢ ᱰᱤᱥᱴᱟᱵᱤᱧ ᱠᱟᱱᱟ᱾ ᱟᱢ ᱫᱚ ᱛᱮᱦᱮᱧ ᱱᱚᱸᱰᱮ ᱜᱮ ᱢᱟᱲᱟᱝ ᱤᱧ ᱜᱚᱡ ᱢᱮᱭᱟ, ᱤᱱᱟᱹ ᱯᱚᱨᱮ ᱥᱚᱦᱟᱜᱤ ᱥᱟᱞᱟᱜ ᱫᱩᱞᱟᱹᱲ ᱥᱟᱹᱜᱟᱹᱭ ᱤᱧ ᱡᱚᱲᱟᱣᱟ ᱟᱨ ᱵᱟᱹᱦᱩ ᱨᱟᱹᱱᱤ ᱠᱟᱛᱮ ᱟᱞᱮ ᱚᱲᱟᱜ ᱛᱤᱧ ᱤᱫᱤᱭᱮᱭᱟ᱾ ᱚᱱᱟ ᱠᱩᱠᱢᱩ ᱫᱚ ᱵᱷᱟᱝᱠᱲᱟᱝ ᱵᱟᱹᱭᱥᱟᱹᱠᱷ ᱦᱤᱲᱤᱧ ᱠᱟᱜ ᱢᱮ, ᱪᱮᱫᱟᱜ ᱥᱮ ᱛᱮᱦᱮᱧ ᱫᱚ ᱟᱢ ᱫᱚ ᱤᱧ ᱴᱷᱮᱡ ᱠᱷᱚᱡ ᱚᱠᱚᱭ ᱥᱟᱲᱟ ᱦᱚᱸ ᱵᱟᱭ ᱫᱩᱜ ᱫᱟᱲᱮᱭᱟᱢᱟᱭ, ᱵᱩᱡᱷᱟᱹᱣ? ᱤᱠᱟᱹ ᱠᱟᱹᱧ ᱢᱮᱭᱟ ᱥᱟᱹᱜᱩᱱ, ᱟᱹᱰᱤ ᱢᱟᱨᱟᱝ ᱵᱷᱩᱞᱤᱧ ᱠᱟᱹᱢᱤ ᱠᱟᱜᱼᱟ᱾ ᱥᱚᱦᱟᱜᱤ ᱵᱟᱹᱲᱤᱡ ᱱᱚᱡᱚᱨ ᱛᱤᱧ ᱧᱮᱞᱮ ᱠᱟᱱ ᱛᱟᱦᱮᱸᱜᱼᱟ᱾ ᱥᱚᱦᱟᱜᱤ ᱫᱚ ᱛᱮᱦᱮᱧ ᱠᱷᱚᱱ ᱤᱧᱤᱡ ᱢᱤᱥᱨᱟ ᱞᱮᱠᱟᱧ ᱧᱮᱞᱮᱭᱟ᱾ ᱤᱠᱟᱹ ᱠᱟᱹᱧ ᱢᱮᱭᱟ ᱥᱟᱹᱜᱩᱱ, ᱤᱠᱟᱹ ᱠᱟᱹᱧ ᱢᱮ᱾ ᱟᱫᱚ ᱟᱞᱚᱢ ᱫᱟᱞᱤᱧᱟ, ᱟᱨ ᱵᱟᱝᱠᱷᱟᱱᱤᱧ ᱜᱚᱡ ᱩᱛᱟᱹᱨᱚᱜᱼᱟ᱾ ᱭᱟ ᱥᱟᱹᱜᱩᱱ, ᱤᱧ ᱦᱚᱸ ᱤᱠᱟᱹ ᱠᱟᱹᱧ ᱢᱮ, ᱟᱹᱰᱤ ᱢᱟᱨᱟᱝ ᱤᱧ ᱵᱷᱩᱞ ᱠᱟᱜᱼᱟ᱾ ᱛᱮᱦᱮᱧ ᱡᱩᱫᱤ ᱟᱢ ᱴᱷᱤᱠ ᱚᱠᱛᱚ ᱨᱮ ᱵᱟᱢ ᱦᱮᱡ ᱠᱚᱜᱼᱟ, ᱛᱚᱵᱮ ᱤᱧᱤᱡ ᱢᱤᱥᱨᱟ ᱱᱚᱣᱟ ᱫᱷᱟᱹᱨᱛᱤ ᱯᱩᱨᱤ ᱨᱮ ᱛᱟᱦᱮᱸ ᱠᱚᱜᱼᱟᱭ ᱥᱮ ᱵᱟᱝᱟ, ᱚᱱᱟ ᱦᱚᱸ ᱵᱟᱹᱧ ᱵᱟᱲᱟᱭᱟ᱾ ᱱᱩᱭ ᱵᱟᱹᱭᱥᱟᱹᱠᱷ ᱮ ᱱᱚᱝᱠᱟᱱᱟᱭ ᱢᱮᱱᱛᱮ ᱤᱧ ᱫᱚ ᱵᱟᱹᱧ ᱵᱟᱲᱟᱭ ᱞᱮᱜᱼᱟ᱾ ᱤᱠᱟᱹ ᱠᱟᱹᱧ ᱢᱮᱭᱟ ᱥᱟᱹᱜᱩᱱ, ᱤᱠᱟᱹ ᱠᱟᱹᱧ ᱢᱮ᱾ ᱥᱟᱲᱟ, ᱟᱢ ᱤᱧ ᱛᱷᱟᱹᱭᱟᱹ ᱦᱚᱴᱚ ᱠᱟᱛᱮ ᱮᱢ ᱦᱮᱡ ᱞᱮᱱᱟ ᱵᱟ? ᱟᱢ ᱫᱚᱞᱟᱝ ᱮᱢᱟᱢ ᱠᱟᱱᱟ᱾ ᱟᱭᱳ! ᱮ ᱦᱟᱲᱟᱢ, ᱛᱮᱦᱮᱧ ᱠᱷᱚᱡ ᱟᱢᱤᱡ ᱦᱚᱯᱚᱱ ᱮᱨᱟ ᱥᱮᱫ ᱠᱚᱭᱚᱜ ᱦᱚᱸ ᱵᱟᱹᱧ ᱠᱚᱭᱚᱜᱟ᱾ ᱤᱧ ᱫᱚ ᱡᱷᱚᱛᱚ ᱦᱚᱲ ᱛᱮ ᱤᱠᱟᱹ ᱠᱟᱹᱧ ᱯᱮ᱾ ᱤᱧ ᱫᱚ ᱱᱚᱣᱟ ᱟᱹᱛᱩ ᱵᱟᱹᱜᱤ ᱠᱟᱛᱮ ᱡᱟᱦᱟᱸ ᱥᱮᱱ ᱜᱤᱧ ᱥᱮᱱ ᱡᱚᱝᱟᱜᱼᱟ᱾ ᱴᱷᱤᱠ ᱜᱮᱭᱟ, ᱤᱠᱟᱹ ᱠᱮᱫ ᱢᱮᱭᱟᱞᱮ᱾ ᱫᱩ ᱥᱮᱱ ᱡᱚᱝᱟᱜ ᱢᱮ ᱟᱹᱰᱤ ᱥᱟᱺᱜᱤᱧ, ᱡᱮᱢᱚᱱ ᱱᱚᱣᱟ ᱟᱹᱛᱩ ᱥᱩᱨ ᱨᱮᱜᱮ ᱵᱟᱞᱮ ᱧᱮᱞ ᱢᱮᱢᱟ᱾ ᱥᱚᱦᱟᱜᱤ ᱵᱤᱴᱤ, ᱟᱢ ᱦᱚᱸ ᱤᱠᱟᱹ ᱠᱟᱹᱧ ᱢᱮ᱾ ᱟᱢᱟᱜ ᱫᱩᱞᱟᱹᱲ ᱛᱮᱦᱮᱧ ᱫᱷᱟᱹᱵᱤᱡ ᱛᱮ ᱵᱟᱹᱧ ᱵᱩᱡᱷᱟᱹᱣ ᱫᱟᱲᱮᱭᱟᱜᱼᱟ, ᱢᱮᱱᱠᱷᱟᱱ ᱛᱮᱦᱮᱧ ᱫᱚᱧ ᱵᱩᱡᱷᱟᱹᱣ ᱠᱟᱜᱼᱟ᱾ ᱫᱟᱨᱟᱭ ᱠᱟᱱ ᱯᱷᱟᱹᱜᱩᱱ ᱵᱚᱸᱜᱟ ᱨᱮᱫᱚ ᱥᱟᱹᱜᱩᱱ ᱴᱷᱮᱡ ᱜᱮ ᱟᱢ ᱫᱚᱞᱮ ᱡᱟᱶᱟᱭ ᱢᱮᱭᱟ᱾